ᱰᱩᱢ ᱰᱩᱢ ᱴᱟᱱ, ᱠᱤᱨᱤᱴ ᱠᱤᱨᱤᱴ ᱰᱩᱢ ᱰᱩᱢ ᱴᱟᱱ, ᱠᱤᱨᱤᱴ ᱠᱤᱨᱤᱴ ᱰᱩᱢ ᱰᱩᱢ᱾ ᱟᱫᱚ ᱟᱸᱡᱚᱢ ᱢᱮ᱾ ᱪᱮᱫ ᱠᱟᱛᱷᱟ ᱠᱚ ᱞᱟᱹᱭ ᱢᱮ᱾ ᱱᱤᱭᱟᱹ ᱫᱷᱟᱣ ᱫᱚ ᱦᱮᱸ, ᱦᱮᱸ᱾ ᱱᱤᱭᱟᱹ ᱫᱷᱟᱣ ᱫᱚ ᱱᱚᱜᱼᱚᱭ ᱱᱚᱣᱟ ᱵᱟᱹᱫᱽ ᱫᱚᱞᱟᱝ ᱪᱟᱥᱟ᱾ ᱮ ᱜᱚ, ᱟᱹᱰᱤ ᱵᱮᱥ ᱠᱟᱛᱷᱟᱢ ᱞᱟᱹᱭ ᱠᱟᱜᱼᱟ ᱜᱚ᱾ ᱦᱮᱸ? ᱟᱹᱰᱤ ᱵᱮᱥ ᱠᱟᱛᱷᱟᱢ ᱱᱚᱜᱼᱚᱭ ᱱᱚᱣᱟ ᱵᱟᱹᱫᱽ ᱨᱮ ᱟᱹᱰᱤ ᱪᱚᱨᱚᱠ ᱦᱩᱲᱩ ᱦᱩᱭᱩᱜᱼᱟ, ᱵᱩᱡᱷᱟᱹᱣ? ᱦᱮᱸ᱾ ᱢᱟᱲᱟᱝ ᱫᱷᱟᱣ ᱫᱚ ᱫᱟᱜ ᱵᱟᱝ ᱛᱟᱦᱮᱸ᱾ ᱦᱮᱸ᱾ ᱚᱱᱟ ᱠᱷᱟᱹᱛᱤᱨ ᱱᱚᱣᱟ ᱵᱟᱞᱟᱝ ᱪᱟᱥ ᱞᱮᱜᱼᱟ, ᱯᱩᱲᱤᱭᱟᱹ ᱜᱮ ᱛᱟᱦᱮᱸ᱾ ᱮ ᱜᱚ, ᱦᱮᱸ? ᱱᱤᱭᱟᱹ ᱫᱮᱠᱷᱟ ᱫᱚᱭ ᱫᱟᱜ ᱟᱠᱟᱜᱼᱟ᱾ ᱱᱤᱭᱟᱹ ᱫᱷᱟᱣ ᱫᱚᱭ ᱫᱟᱜ ᱠᱟᱜᱼᱟ᱾ ᱤᱧ ᱛᱮᱦᱮᱧ ᱤᱧ ᱥᱤᱭᱟ ᱢᱮᱱᱛᱮ ᱤᱧ ᱢᱚᱱᱮᱭᱮᱫ ᱛᱟᱦᱮᱸᱜᱼᱟ, ᱵᱟᱹᱧ ᱥᱤ ᱠᱟᱜᱼᱟ, ᱜᱟᱯᱟ ᱠᱷᱟᱱ ᱜᱤᱧ ᱥᱤᱭᱟ᱾ ᱥᱟᱹᱨᱤ ᱥᱮ ᱜᱚ? ᱪᱚᱞᱚ ᱜᱚ, ᱪᱚᱞᱚ ᱜᱚ, ᱧᱮᱞ ᱞᱮᱜᱮ᱾ ᱪᱚᱞᱚ, ᱥᱩᱨ ᱠᱷᱚᱡ ᱠᱟᱹᱴᱤᱡ ᱞᱟᱝ ᱧᱮᱞ ᱞᱮᱜᱮ᱾ ᱦᱮᱸ? ᱩᱰᱤᱢ ᱞᱟᱹᱭ ᱠᱮᱜᱼᱟ ᱟᱢ ᱥᱤᱭᱟ᱾ ᱪᱤᱠᱟᱹᱭᱮᱱᱟ? ᱮ ᱜᱚ, ᱫᱟᱲᱮ ᱫᱚ ᱢᱮᱱᱟᱜ ᱛᱟᱢᱟ, ᱥᱤᱭᱟ ᱟᱢ ᱫᱚ᱾ ᱮ ᱵᱟᱹᱵᱩ, ᱮ ᱵᱟᱹᱵᱩ, ᱟᱸᱡᱚᱢ ᱢᱮᱥᱮ᱾ Oh no! ᱚᱠᱚᱭ ᱱᱩᱭ ᱢᱟ? ᱟᱪᱪᱷᱟ ᱵᱟᱹᱵᱩ, ᱟᱢ ᱞᱟᱹᱭ ᱢᱮᱥᱮ, ᱤᱧᱤᱧ ᱥᱤ ᱫᱟᱲᱮᱭᱟᱜᱼᱟ ᱥᱮ ᱵᱟᱝ? ᱟᱢ? ᱦᱮᱸ? ᱟᱢ ᱥᱤ ᱫᱟᱲᱮᱭᱟᱜ ᱟᱢ, ᱫᱟᱲᱮ ᱛᱟᱢ ᱢᱮᱱᱟᱜᱼᱟ, ᱫᱟᱲᱮᱭᱟᱜ ᱜᱮᱭᱟᱢ᱾ ᱛᱚᱵᱮ? ᱱᱩᱭ ᱦᱟᱲᱟᱢ ᱪᱟᱵᱟᱭᱮᱱᱟᱢ, ᱪᱮᱫ ᱮᱢ ᱞᱟᱹᱭᱮᱜᱼᱟ? ᱟᱢ ᱦᱚᱸ ᱫᱟᱲᱮ ᱢᱮᱱᱟᱜ ᱜᱮᱛᱟᱭᱟ᱾ ᱥᱤ ᱫᱟᱲᱮᱭᱟᱜ ᱜᱮ᱾ ᱟᱫᱚ ᱜᱚᱲᱚᱢ ᱵᱩᱲᱦᱤ ᱡᱩᱫᱤ ᱢᱮᱱᱮᱜᱼᱟ ᱥᱤ ᱠᱷᱟᱱ ᱫᱚ, ᱦᱳᱭ᱾ ᱯᱟᱪᱷᱮᱱᱮ ᱫᱟᱲᱮᱭᱟᱜᱼᱟ᱾ ᱮ ᱵᱟᱹᱵᱩ ᱜᱮᱸᱰᱟᱨ, ᱦᱮᱸ᱾ ᱚᱠᱟᱛᱮᱢ ᱪᱟᱞᱟᱣ ᱜᱚᱫᱚᱜ ᱠᱟᱱᱛᱮ ᱟᱫᱚ? ᱤᱧ? ᱦᱳᱭ᱾ ᱤᱧ ᱪᱟᱞᱟᱜ ᱠᱟᱱᱟ ᱦᱟᱱᱟ ᱟᱹᱛᱩ ᱵᱟᱦᱨᱮ ᱥᱮᱫ᱾ ᱟᱹᱛᱩ ᱵᱟᱦᱨᱮ ᱥᱮᱫ? ᱦᱳᱭ᱾ ᱮ ᱵᱟᱹᱵᱩ, ᱟᱢ ᱢᱟ ᱱᱚᱛᱮ ᱨᱮ ᱵᱟᱢ ᱛᱟᱦᱮᱸ ᱵᱟᱲᱟᱜᱼᱟ ᱥᱮ? ᱤᱧ ᱫᱚ ᱦᱳᱥᱴᱮᱞ, ᱦᱳᱥᱴᱮᱞ᱾ ᱦᱳᱥᱴᱮᱞ ᱨᱮ ᱵᱟᱝ? ᱦᱳᱭ᱾ ᱤᱭᱟᱹ᱾ ᱮᱱᱟᱝ ᱛᱤᱠᱤᱱ ᱵᱮᱲᱟ ᱥᱮᱴᱮᱨ ᱟᱠᱟᱱᱟ᱾ ᱛᱤᱠᱤᱱ ᱵᱮᱲᱟ? ᱦᱳᱭ᱾ ᱛᱤᱱᱟᱹᱜ, ᱫᱤᱛᱤᱭᱚ ᱨᱮᱢ ᱚᱞᱚᱜ ᱠᱟᱱᱟ ᱥᱮ ᱛᱤᱱᱟᱹᱜ? ᱤᱭᱟᱹ᱾ ᱚᱱᱟ ᱫᱚ ᱛᱤᱱᱟᱹᱜ? ᱛᱨᱤᱛᱤᱭᱚ? ᱚᱱᱟ ᱟᱹᱰᱤ ᱢᱟᱨᱟᱝ, ᱟᱹᱰᱤ ᱢᱟᱨᱟᱝ ᱯᱟᱲᱦᱟᱣ ᱠᱟᱱᱟ᱾ ᱦᱳᱭ ᱜᱚ᱾ ᱦᱮᱸ? ᱚᱱᱟ ᱫᱚ ᱟᱹᱰᱤ ᱢᱟᱨᱟᱝ ᱯᱟᱲᱦᱟᱣ ᱠᱟᱱᱟ ᱜᱚ᱾ ᱟᱹᱰᱤ ᱢᱟᱨᱟᱝ? ᱛᱤᱱ ᱢᱟᱨᱟᱝ? ᱦᱮᱸ, 2 ᱠᱤᱞᱳ ᱜᱟᱱ ᱦᱩᱭᱩᱜᱼᱟ᱾ ᱚᱱᱟ ᱵᱟᱠᱚ ᱠᱤᱞᱳᱭᱟ᱾ ᱟᱫᱚ? ᱮ ᱜᱚ, ᱦᱮᱸ? ᱚᱱᱟ ᱫᱚ ᱠᱚᱞᱮᱡᱽ, ᱠᱚᱞᱮᱡᱽ᱾ ᱚ, ᱠᱚᱞᱮᱡᱽ? ᱦᱳᱭ, ᱦᱳᱭ, ᱠᱚᱞᱮᱡᱽ᱾ ᱟᱪᱪᱷᱟ ᱵᱟᱹᱵᱩ, ᱠᱚᱞᱮᱡᱽ ᱯᱷᱚᱞᱮᱡᱽ ᱠᱮᱫ ᱠᱷᱟᱱ ᱢᱟ ᱠᱟᱛᱷᱟᱧ ᱟᱸᱡᱚᱢ ᱠᱟᱜᱼᱟ, ᱠᱚᱞᱮᱡᱽ ᱠᱚᱲᱟ ᱠᱚᱫᱚ ᱠᱚ ᱪᱟᱹᱠᱨᱤᱭᱟ, ᱵᱩᱡᱷᱟᱹᱣ? ᱟᱫᱚ ᱟᱪᱪᱷᱟ᱾ ᱪᱮᱫ ᱞᱮᱠᱟ ᱪᱟᱹᱠᱨᱤ ᱠᱟᱹᱢᱤ ᱠᱚ ᱧᱟᱢᱚᱜ ᱠᱟᱱᱟ ᱥᱮ ᱵᱟᱝ? ᱦᱳᱭ, ᱪᱟᱹᱠᱨᱤ ᱧᱟᱢ ᱞᱮ ᱢᱤᱫ ᱫᱷᱟᱣ᱾ ᱦᱮᱸ? ᱪᱟᱹᱠᱨᱤ ᱞᱮᱜ ᱟᱹᱧ ᱢᱤᱫ ᱫᱷᱟᱣ ᱫᱚ᱾ ᱪᱟᱹᱠᱨᱤᱢ ᱧᱟᱢ ᱞᱮᱫ? ᱦᱳᱭ᱾ ᱚᱠᱚᱭ ᱪᱟᱹᱠᱨᱤ ᱞᱮᱜᱼᱟ? ᱟᱫᱚ ᱛᱤᱱᱟᱹᱜ ᱠᱟᱛᱮ ᱫᱚᱨᱢᱟ ᱠᱚ ᱠᱩᱞᱤᱭᱮᱢ? ᱯᱚᱭᱥᱟ ᱫᱚᱨᱢᱟ ᱛᱤᱱᱟᱹᱜ ᱛᱮ ᱵᱟᱹᱵᱩ? ᱫᱚᱨᱢᱟ ᱧᱟᱢᱮᱫ ᱛᱟᱦᱮᱸ 10,000 ᱴᱟᱠᱟ᱾ 10,000? 10,000? ᱟᱫᱚ ᱚᱱᱟ ᱢᱟ ᱠᱚᱢ ᱠᱤᱫᱤᱧ᱾ ᱮᱱᱠᱷᱟᱱ ᱤᱧ ᱵᱟᱹᱜᱤᱭᱮᱫᱟ ᱟᱫᱚ᱾ ᱮ ᱵᱟᱹᱵᱩ, 100 ᱴᱟᱠᱟ ᱜᱟᱱᱮᱢ ᱮᱢᱟᱞᱤᱧᱟ ᱥᱮ? 100 ᱴᱟᱠᱟ? ᱦᱮᱸ, 100 ᱴᱟᱠᱟ᱾ ᱦᱟᱺᱰᱤ ᱧᱩ᱾ ᱦᱮᱸ, ᱦᱟᱺᱰᱤ ᱧᱩ ᱫᱚ ᱚᱱᱟ ᱫᱚ ᱯᱟᱥᱵᱩᱠ ᱨᱮ ᱯᱩᱭᱥᱟᱹ ᱢᱮᱱᱟᱜ, ᱵᱟᱹᱧ ᱥᱟᱵ ᱟᱠᱟᱫ᱾ ᱵᱟᱢ ᱟᱹᱜᱩ ᱠᱟᱜᱼᱟ ᱵᱟ? ᱠᱤᱴᱤᱢ ᱛᱮᱢ ᱩᱰᱩᱠᱟ, ᱠᱤᱴᱤᱢ ᱥᱮ ᱪᱮᱫ ᱠᱚ ᱞᱟᱹᱭ? ATM, ATM᱾ ATM, ATM, ATM᱾ ATM ᱛᱮᱢ ᱩᱰᱩᱠᱟ ᱦᱟᱸᱜ ᱵᱟ? ᱱᱩᱭ ᱦᱟᱲᱟᱢ ᱦᱚᱸ ᱦᱟᱲᱟᱢ ᱪᱟᱵᱟᱭᱮᱱᱟ, ᱪᱮᱫ ᱦᱚᱸ ᱵᱟᱭ ᱵᱟᱲᱟᱭᱟ᱾ ᱟᱪᱪᱷᱟ ᱵᱟᱹᱵᱩ, 10,000 ᱴᱟᱠᱟ, 10,000 ᱴᱟᱠᱟ ᱨᱮᱱᱟᱜ ᱦᱟᱸᱜ ᱵᱟᱢ ᱠᱩᱥᱤ ᱠᱟᱣᱟᱜᱼᱟ? ᱵᱟᱝ, ᱵᱟᱹᱧ ᱠᱩᱥᱤᱭᱟᱫᱟ᱾ ᱵᱟᱝ᱾ ᱟᱪᱪᱷᱟ, ᱛᱤᱱᱟᱹᱜ ᱴᱟᱠᱟ ᱨᱮᱱᱟᱜ ᱛᱟᱢ ᱫᱚᱨᱠᱟᱨ? 30᱾ 30,000? ᱦᱮᱸ? ᱤᱱᱟᱹ ᱠᱷᱟᱱ ᱫᱚ ᱴᱷᱤᱠ᱾ ᱮᱠᱷᱟᱱᱤᱧ ᱠᱤᱥᱟᱹᱬᱚᱜᱼᱟ᱾ ᱚ, ᱞᱟᱜᱮ ᱫᱷᱟᱨᱟ᱾ ᱢᱤᱫ ᱫᱷᱟᱣ ᱨᱮ ᱵᱟ? ᱮ ᱵᱟᱹᱵᱩ᱾ ᱦᱮᱸ? ᱮ ᱵᱟᱹᱵᱩ, ᱦᱮᱸ᱾ ᱠᱤᱥᱟᱹᱬᱚᱜᱼᱟ? ᱦᱳᱭ᱾ ᱚᱱᱟ ᱵᱷᱩᱞ ᱟᱞᱚᱢ ᱠᱟᱹᱢᱤᱭᱟ ᱵᱟᱹᱵᱩ, ᱚᱱᱟ ᱵᱷᱩᱞ ᱟᱞᱚᱢ ᱠᱟᱹᱢᱤᱭᱟ᱾ ᱮ ᱢᱚᱴᱮ ᱟᱞᱚᱢ ᱠᱟᱹᱢᱤᱭᱟ ᱵᱟᱹᱵᱩ, ᱢᱚᱴᱮ ᱚᱱᱟ ᱟᱞᱚᱢ ᱠᱤᱥᱟᱹᱬᱚᱜᱼᱟ᱾ ᱩᱱᱤ ᱵᱟᱢ ᱧᱮᱞ ᱠᱟᱫᱮᱭᱟ? ᱪᱚᱨᱯᱮ, ᱪᱚᱨᱯᱮ ᱠᱤᱥᱠᱩ᱾ ᱪᱚᱨᱯᱮ ᱠᱤᱥᱠᱩ? ᱦᱳᱭ᱾ ᱦᱮᱸ᱾ ᱦᱟᱱᱟ ᱴᱚᱞᱟ ᱨᱤᱱᱤᱡ᱾ ᱚ, ᱩᱱᱤ ᱟᱯᱮ ᱞᱮᱠᱟᱱ ᱡᱩᱣᱟᱹᱱ ᱠᱚᱲᱟ᱾ ᱩᱱᱤ ᱢᱟᱨᱟᱝ ᱠᱚᱲᱟ ᱛᱟᱠᱚ? ᱦᱳᱭ᱾ ᱩᱱᱤ ᱜᱚᱡ ᱮᱱ ᱪᱤᱠᱟᱹᱛᱮ ᱜᱚᱡ ᱮᱱᱟᱭ ᱢᱟᱥᱮ? ᱩᱱᱤ ᱯᱟᱨᱟ ᱛᱮᱦᱮᱧᱮ ᱪᱟᱹᱠᱨᱤ ᱠᱮᱜᱼᱟᱭ, ᱜᱟᱯᱟᱭ ᱜᱚᱡ ᱮᱱᱟ᱾ ᱪᱤᱠᱟᱹᱛᱮ? ᱦᱮᱸ? ᱰᱟᱹᱱ ᱠᱚ ᱡᱚᱢ ᱠᱮᱫᱮᱭᱟ᱾ ᱰᱟᱹᱱ ᱡᱚᱢ ᱠᱮᱫᱮᱭᱟ ᱠᱚ? ᱚ, ᱱᱚᱣᱟ ᱴᱚᱞᱟ ᱨᱮ ᱰᱟᱹᱱ ᱢᱮᱱᱟᱜ ᱠᱚᱣᱟ? ᱪᱟᱹᱠᱨᱤᱭᱟᱢ ᱡᱩᱫᱤ ᱠᱚ ᱡᱚᱢ, ᱵᱟᱢ ᱪᱟᱹᱠᱨᱤ ᱠᱷᱟᱱ ᱫᱚ ᱵᱟᱠᱚ ᱟᱨ ᱩᱱᱤ ᱨᱩᱵᱤ ᱦᱚᱸ᱾ ᱦᱮᱸ᱾ ᱚᱞᱚᱜ ᱯᱟᱲᱦᱟᱣ ᱠᱷᱟᱱ ᱪᱟᱹᱠᱨᱤ ᱠᱷᱟᱱ ᱡᱚᱢ ᱠᱚ ᱱᱩᱠᱩ? ᱦᱮᱸ᱾ ᱟᱫᱚ ᱪᱮᱛᱟ? ᱮ ᱵᱟᱹᱵᱩ, ᱢᱚᱴᱮ ᱢᱚᱴᱮ ᱟᱞᱚᱢ ᱪᱟᱹᱠᱨᱤ ᱵᱟᱲᱟᱭᱟ᱾ ᱨᱮᱴᱟ ᱥᱚᱨᱮᱱ, ᱨᱮᱴᱟ ᱥᱚᱨᱮᱱ ᱮᱢ ᱵᱟᱲᱟᱭᱟ ᱥᱮ ᱵᱟᱝ? ᱨᱮᱴᱟ ᱥᱚᱨᱮᱱᱟᱜ ᱠᱟᱛᱷᱟ᱾ ᱚ, ᱩᱱᱤ ᱠᱩᱢᱟᱹᱝ, ᱠᱩᱢᱟᱹᱝ ᱦᱚᱲ᱾ ᱚ, ᱩᱱᱤ ᱯᱩᱞᱤᱥ ᱛᱟᱦᱮᱸ ᱞᱮᱱᱟ᱾ ᱯᱩᱞᱤᱥ ᱛᱟᱦᱮᱸ ᱞᱮᱱᱟ, ᱩᱱᱤ ᱪᱤᱠᱟᱹᱛᱮ ᱜᱚᱡ ᱮᱱᱟᱭ? ᱢᱟ ᱵᱟᱹᱵᱩ, ᱟᱸᱡᱚᱢ ᱢᱮ᱾ ᱟᱸᱡᱚᱢ ᱢᱮ, ᱪᱮᱫ ᱠᱚᱞᱤᱧ ᱞᱟᱹᱭᱮᱜᱼᱟ᱾ ᱛᱟᱯᱚᱨᱮ ᱟᱨᱦᱚᱸ ᱚᱠᱚᱭᱟᱜ ᱠᱟᱛᱷᱟᱧ ᱞᱟᱹᱭᱟ ᱢᱟᱥᱮ? ᱚᱠᱚᱭᱟᱜ ᱠᱟᱛᱷᱟ? ᱩᱱᱤ ᱡᱮ ᱱᱟᱣᱟ ᱞᱟᱛᱟᱨ ᱴᱚᱞᱟ ᱥᱮᱫ ᱜᱩᱴᱷᱲᱩ᱾ ᱜᱩᱴᱷᱲᱩ, ᱜᱩᱴᱷᱲᱩ ᱵᱟᱥᱠᱮ᱾ ᱜᱩᱴᱷᱲᱩ ᱵᱟᱥᱠᱮ ᱢᱟ ᱟᱯᱮ ᱞᱮᱠᱟᱱ ᱠᱚᱲᱟᱭ ᱚᱞᱚᱜ ᱠᱟᱱ ᱛᱟᱦᱮᱸᱜ ᱟᱭ, ᱪᱟᱹᱠᱨᱤ ᱯᱟᱱᱛᱮᱭᱮᱫ ᱛᱟᱦᱮᱸᱜ ᱟᱭ᱾ ᱩᱱᱤ ᱦᱚᱸ ᱜᱚᱡ ᱮᱱᱟ? ᱩᱱᱤ ᱫᱚ ᱦᱚᱸᱭ ᱜᱚᱡ ᱮᱱᱟᱭ ᱯᱟᱨᱟ᱾ ᱟᱵᱚ ᱱᱚᱣᱟ ᱩᱱᱤ ᱪᱤᱠᱟᱹᱛᱮ ᱜᱚᱡ ᱮᱱᱟ ᱩᱱᱤ ᱫᱚ? ᱩᱱᱤ ᱫᱚ ᱱᱚᱣᱟ ᱠᱷᱟᱹᱛᱤᱨ ᱜᱮ᱾ ᱩᱱᱤ ᱰᱟᱹᱱ ᱡᱚᱢ ᱠᱮᱫᱮᱭᱟ? ᱵᱟᱝᱟ, ᱩᱱᱤ ᱫᱚ ᱵᱟᱹᱭᱨᱤ ᱠᱚ ᱞᱟᱜᱟᱭᱮᱱᱟ᱾ ᱟᱫᱚ ᱪᱟᱲᱚᱱ ᱵᱟᱹᱭᱨᱤ ᱪᱟᱲᱚᱱ ᱟᱫᱮᱭᱟ ᱠᱚ᱾ ᱛᱩᱸᱵᱩᱫ ᱮᱱᱟᱭ, ᱜᱚᱡ ᱩᱛᱟᱹᱨ ᱮᱱᱟᱭ᱾ ᱮ ᱜᱚ, ᱦᱮᱸ? ᱮ ᱵᱟᱹᱵᱩ, ᱞᱟᱹᱭᱟᱢ ᱠᱟᱱᱟ, ᱟᱞᱚᱢ ᱯᱟᱲᱦᱟᱜᱼᱟ ᱢᱚᱴᱮ ᱢᱚᱴᱮ᱾ ᱟᱞᱚᱢ ᱯᱟᱲᱦᱟᱜᱼᱟ᱾ ᱟᱞᱚᱢ ᱪᱟᱹᱠᱨᱤ ᱵᱟᱲᱟᱭᱟ ᱵᱟᱹᱵᱩ᱾ ᱪᱟᱹᱠᱨᱤ ᱟᱞᱚᱢ ᱪᱟᱹᱠᱨᱤᱭᱟᱢ, ᱜᱩᱡᱩᱜᱼᱟ ᱵᱟᱠᱷᱟᱱ᱾ ᱵᱟᱧᱪᱟᱣ ᱥᱟᱱᱟᱭᱮᱫ ᱢᱮ? ᱦᱮᱸ, ᱵᱟᱧᱪᱟᱣ, ᱵᱟᱧᱪᱟᱣ ᱥᱟᱱᱟᱭᱮᱫ ᱢᱮ ᱠᱷᱟᱱ ᱤᱧ ᱵᱟᱧᱪᱟᱣ, ᱤᱧ ᱵᱟᱧᱪᱟᱣ᱾ ᱚᱞ ᱯᱟᱲᱦᱟᱣ ᱵᱟᱹᱜᱤ ᱛᱮ ᱪᱟᱥᱵᱟᱥ ᱨᱮ ᱪᱷᱩᱴᱟᱹᱣ ᱢᱮ᱾ ᱟᱨ ᱵᱟᱝᱠᱷᱟᱱ ᱡᱩᱫᱤ ᱴᱟᱠᱟ ᱯᱚᱭᱥᱟ ᱤᱱᱠᱟᱢ ᱠᱟᱛᱮ ᱮᱢ ᱪᱟᱹᱠᱨᱤᱭᱟ, ᱛᱚᱵᱮ ᱫᱚᱢ ᱪᱟᱵᱟ ᱟᱠᱟᱱᱟ᱾ ᱪᱟᱵᱟ ᱟᱠᱟᱱᱟᱢ ᱵᱟᱹᱵᱩᱢ, ᱪᱟᱵᱟ ᱟᱠᱟᱱᱟ᱾ ᱵᱟᱝᱟ, ᱵᱟᱝᱟ, ᱵᱟᱝᱟ᱾ ᱛᱮᱦᱮᱧ ᱠᱷᱚᱱᱟᱜ ᱵᱟᱹᱧ ᱚᱞᱚᱜᱼᱟ, ᱵᱟᱹᱧ ᱪᱟᱹᱠᱨᱤᱭᱟ ᱵᱚᱨᱚᱝ᱾ ᱤᱧ ᱚᱲᱟᱜ ᱛᱮᱜᱤᱧ ᱪᱟᱞᱟᱜᱼᱟ ᱛᱮᱦᱮᱧ᱾ ᱟᱨ ᱵᱟᱝ, ᱵᱟᱝ ᱩᱛᱟᱹᱨᱤᱧ, ᱵᱟᱝ, ᱟᱨ ᱵᱟᱝ᱾ ᱮ ᱵᱟᱯ ᱨᱮ, ᱵᱷᱩᱵᱽᱱᱮᱥᱚᱨ ᱯᱚᱨᱤᱠᱠᱷᱟ ᱵᱤᱱ ᱪᱟᱞᱟᱣ ᱞᱮᱱᱟ, ᱟᱨ ᱱᱤᱭᱟᱹ ᱵᱮᱞᱟ ᱛᱮ ᱤᱧᱟᱹᱜ ᱥᱩᱴ ᱠᱚ ᱚᱠᱟᱭᱮᱱ ᱪᱚ ᱮᱸᱜᱟᱛᱮ᱾ ᱢᱤᱫᱴᱟᱝ ᱥᱮᱨᱮᱧᱤᱧ ᱩᱭᱦᱟᱹᱨᱮᱜᱼᱟ ᱚᱱᱟᱛᱮ᱾ ᱥᱠᱩᱞ ᱪᱟᱞᱟᱜ ᱥᱚᱢᱚᱭ ᱨᱮ ᱵᱟᱹᱧ ᱯᱟᱲᱦᱟᱣ ᱞᱮᱱᱟ, ᱜᱩᱨᱩ ᱪᱩᱴᱤᱭᱟᱹ ᱨᱮᱧ ᱯᱷᱟᱥᱟᱭᱮᱱᱟ᱾ ᱠᱚᱞᱮᱡᱽ ᱪᱟᱞᱟᱜ ᱥᱚᱢᱚᱭ ᱨᱮ ᱵᱟᱹᱧ ᱯᱟᱲᱦᱟᱣ ᱞᱮᱱᱟ, ᱨᱟᱺᱰᱤ ᱪᱷᱟᱹᱰᱣᱤ ᱨᱮᱧ ᱯᱷᱟᱥᱟᱭᱮᱱᱟ᱾ ᱪᱮᱫ ᱮᱢ ᱢᱮᱱᱟ ᱟᱨ ᱚᱞ ᱯᱟᱲᱦᱟᱣ ᱛᱮ ᱱᱚᱜᱼᱚ ᱱᱚᱝᱠᱟ ᱠᱷᱟᱹᱞᱤ ᱠᱩᱠᱢᱩ ᱛᱮ ᱢᱮᱛᱟᱢᱟ, "ᱮ ᱵᱟᱹᱵᱩ, ᱢᱤᱫᱴᱮᱱ ᱪᱟᱹᱠᱨᱤ ᱠᱷᱟᱱᱤᱧ ᱡᱚᱢ ᱢᱮᱭᱟ, ᱮ ᱵᱟᱹᱵᱩ, ᱟᱞᱚᱢ ᱪᱟᱹᱠᱨᱤᱭᱟ, ᱵᱟᱠᱷᱟᱱᱤᱧ ᱛᱚᱯᱟᱣ ᱢᱮᱭᱟ᱾" ᱱᱚᱜᱼᱚ ᱱᱚᱝᱠᱟ ᱠᱚ ᱢᱮᱱᱟ᱾ ᱟᱫᱚ ᱪᱮᱫ ᱮᱢ ᱢᱮᱱᱟ, ᱵᱟᱧᱪᱟᱣ ᱵᱟᱠᱷᱨᱟ ᱠᱟᱹᱴᱤᱡ ᱢᱤᱫ ᱵᱳᱛᱚᱞ ᱯᱟᱹᱨᱣᱟᱹ ᱟᱨ ᱢᱤᱫ ᱜᱤᱞᱟᱹᱥ ᱦᱟᱺᱰᱤ ᱠᱷᱟᱱ ᱜᱮ ᱴᱷᱤᱠ᱾ ᱦᱮᱸ, ᱦᱟᱯᱮᱧ ᱥᱮᱱ ᱞᱮᱱ ᱜᱮ᱾ ᱮ ᱜᱚ, ᱮ ᱜᱚ, ᱪᱤᱞᱤ ᱛᱟᱨᱟ ᱜᱚᱡ ᱟᱠᱟᱱᱟᱭ ᱵᱩᱡᱷᱟᱹᱣ? ᱵᱟᱞᱟᱝ ᱛᱟᱦᱮᱱᱟ, ᱜᱚᱥᱟᱜ ᱟᱞᱟᱝ᱾ ᱜᱚᱡ ᱫᱚ ᱵᱟᱝᱟ, ᱯᱟᱪᱮ ᱵᱩᱞ ᱜᱩᱲᱫᱟᱹᱣ ᱟᱠᱟᱱᱟᱭ᱾ ᱵᱩᱞ ᱜᱩᱲᱫᱟᱹᱣ? ᱦᱳᱭ, ᱦᱳᱭ᱾ ᱦᱟᱯᱮ, ᱦᱟᱯᱮ, ᱟᱞᱚᱢ ᱦᱚᱦᱚᱭᱟ ᱚᱱᱠᱟ, ᱚᱱᱠᱟ ᱟᱞᱚᱢ ᱦᱚᱦᱚᱭᱟ, ᱛᱤ ᱠᱚᱨᱮ ᱡᱩᱫᱤ ᱜᱮᱨ ᱜᱚᱫ ᱠᱟᱢᱟᱭ, ᱵᱤᱥ ᱠᱚ ᱞᱟᱴᱷᱟ ᱟᱢᱟ, ᱜᱚᱡ ᱩᱛᱟᱹᱨᱚᱜ ᱟᱢ᱾ ᱩᱱᱤ ᱫᱚ ᱥᱮᱛᱟ ᱠᱟᱱᱟᱭ᱾ ᱵᱟᱝᱟ, ᱥᱮᱛᱟ ᱫᱚ ᱵᱟᱝᱟ, ᱦᱟᱯᱮ, ᱤᱧᱤᱧ ᱦᱚᱦᱚᱭ ᱠᱟᱱᱟ, ᱤᱧ᱾ ᱮᱜᱚ, ᱮᱜᱚ, ᱛᱟᱜᱲᱟ ᱮᱢᱟᱜ ᱢᱮ᱾ ᱚ, ᱡᱟᱸᱜᱟ ᱨᱮ ᱛᱟᱜᱲᱟ ᱮᱢᱟᱹᱧ ᱢᱮ᱾ ᱪᱤᱠᱟᱹᱭᱟᱞᱟᱝ? ᱤᱧ ᱜᱤᱧ ᱦᱚᱦᱚᱭ ᱠᱟᱱᱟ, ᱤᱧ ᱜᱮ᱾ ᱦᱟᱯᱮ, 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 ᱟᱢ ᱫᱚ ᱠᱩᱲᱤ ᱦᱚᱲ ᱠᱟᱱᱟᱢ, ᱟᱢ ᱫᱚ ᱟᱞᱚᱢ ᱦᱚᱦᱚᱭᱟ᱾ ᱢᱟ ᱛᱚᱵᱮ, ᱤᱧ ᱡᱟᱦᱟᱱᱟᱜ ᱜᱤᱧ ᱪᱤᱠᱟᱹᱭ ᱠᱟᱱᱟ᱾ ᱪᱤᱠᱟᱹᱛᱮ ᱦᱚᱦᱚ ᱦᱩᱭᱩᱜᱼᱟ ᱡᱮ ᱵᱩᱞ ᱦᱚᱲ ᱥᱮ ᱜᱚᱡ ᱦᱚᱲ ᱪᱤᱠᱟᱹᱢ ᱴᱷᱤᱠᱟᱹᱭᱟ? ᱮᱜᱚ, ᱠᱟᱹᱴᱷᱤ ᱛᱮ ᱦᱚᱴᱟᱜ ᱮᱢ ᱵᱟᱠᱷᱟᱱ᱾ ᱵᱟᱹᱧ ᱴᱷᱤᱠ᱾ ᱦᱳᱭ, ᱴᱷᱤᱠ, ᱴᱷᱤᱠ ᱠᱟᱛᱷᱟᱢ ᱞᱟᱹᱭ ᱠᱮᱜᱼᱟ᱾ ᱠᱟᱹᱴᱷᱤ ᱛᱤᱧ ᱦᱚᱴᱟᱜ ᱮ᱾ ᱦᱟᱯᱮ ᱜᱚ᱾ ᱦᱮᱸ? ᱦᱟᱯᱮ ᱜᱚ, ᱦᱟᱯᱮ ᱜᱚ᱾ ᱪᱮᱫᱟᱜ? ᱮᱜᱚ, ᱚᱸᱰᱮ ᱫᱚ ᱵᱟᱝᱟ, ᱜᱚᱡ ᱮᱢᱟᱱᱚᱜᱼᱟᱭ᱾ ᱮᱴᱟᱜᱟᱜ ᱜᱮᱢ ᱢᱚᱱᱮᱭᱮᱜᱼᱟ᱾ ᱟᱫᱚ ᱚᱠᱟᱨᱮ? ᱫᱮᱭᱟ ᱥᱮᱫ ᱨᱮ? ᱦᱚᱸ, ᱫᱮᱭᱟ ᱥᱮᱫ ᱨᱮ, ᱫᱮᱭᱟ ᱥᱮᱫ ᱨᱮ᱾ ᱫᱮᱭᱟ ᱥᱮᱫ ᱨᱤᱧ ᱨᱟᱹᱵᱩᱲᱮ᱾ ᱮᱜᱚ᱾ ᱦᱮᱸ? ᱮᱜᱚ, ᱵᱟᱹᱭ ᱵᱟᱹᱭ ᱛᱮ᱾ ᱵᱟᱹᱭ ᱵᱟᱹᱭ ᱛᱮ᱾ ᱦᱮᱭ᱾ ᱦᱮᱸ ᱵᱷᱟᱭ᱾ ᱦᱮᱸ ᱵᱷᱟᱭ᱾ Oh no! ᱮ ᱵᱟᱯ ᱨᱮ, ᱱᱩᱭ ᱵᱩᱞ ᱪᱟᱵᱟ ᱟᱠᱟᱱᱟᱭ᱾ ᱚ, ᱵᱟᱧᱪᱟᱣ ᱜᱮᱭᱟ? ᱦᱳᱭ, ᱦᱳᱭ, ᱵᱩᱞ ᱪᱟᱵᱟ ᱟᱠᱟᱱᱟᱭ᱾ ᱦᱟᱯᱮ, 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 ᱦᱟᱯᱮ ᱵᱷᱟᱭ, ᱦᱟᱯᱮ, ᱦᱟᱯᱮ, ᱦᱟᱯᱮ᱾ ᱵᱚᱭᱦᱟ, ᱫᱮᱥᱮ 10 ᱴᱟᱠᱟ ᱫᱮ, 10 ᱴᱟᱠᱟ ᱫᱮ᱾ 10 ᱴᱟᱠᱟᱭ ᱠᱚᱠᱚᱭ ᱠᱟᱱᱟᱭ, 10 ᱴᱟᱠᱟ᱾ ᱵᱮᱨᱮᱱ ᱫᱚ ᱵᱟᱭ ᱫᱟᱲᱮᱭᱟᱜ ᱠᱟᱱᱟᱭ, 10 ᱴᱟᱠᱟᱭ ᱠᱚᱠᱚᱭ ᱠᱟᱱᱟᱭ᱾ ᱧᱮᱞᱟᱭ ᱢᱮ, ᱪᱮᱫ ᱤᱧ ᱢᱮᱛᱟᱭ, 10 ᱴᱟᱠᱟ᱾ ᱮᱜᱳ, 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 ᱵᱩᱞ ᱦᱚᱲ ᱠᱟᱱᱟᱭ, ᱜᱚᱡ ᱮᱢᱟᱱᱮᱭᱟᱢ, ᱟᱞᱚᱢ ᱫᱟᱞᱮᱭᱟ᱾ ᱦᱮᱸ? ᱵᱩᱞ ᱦᱚᱲ ᱠᱟᱱᱟᱭ᱾ ᱦᱮᱸ᱾ ᱫᱟᱞ ᱫᱚ ᱫᱟᱞᱮᱧ ᱢᱮ᱾ ᱦᱮᱸ᱾ ᱟᱨ 500 ᱜᱟᱱ ᱯᱩᱭᱥᱟᱹ ᱮᱢ ᱠᱟᱛᱮ ᱫᱟᱞᱮᱧ ᱢᱮ᱾ ᱫᱟᱞ ᱟᱠᱟᱫ ᱢᱮᱭᱟ, ᱦᱮᱸ᱾ ᱮ ᱵᱟᱯ ᱨᱮ᱾ ᱫᱟᱞ ᱫᱟᱞ ᱛᱮ ᱱᱚᱣᱟ ᱥᱩᱴ ᱠᱚ ᱦᱟᱱᱛᱮ᱾ ᱢᱟᱱᱮ ᱪᱮᱫ ᱮ ᱞᱟᱹᱭᱮᱫᱼᱟ? ᱮᱠᱫᱚᱢ ᱴᱷᱤᱠᱟᱹ ᱠᱮᱜᱼᱟ ᱪᱮᱫ ᱮ ᱞᱟᱹᱭᱮᱫᱼᱟ? ᱦᱮᱸ? ᱞᱟᱹᱭᱮᱫᱼᱟ ᱫᱟᱞ ᱠᱷᱟᱱ ᱫᱚ ᱫᱟᱞᱮᱧ ᱢᱮ, 500 ᱜᱟᱱ ᱮᱢ ᱠᱟᱛᱮ ᱫᱟᱞᱮᱧ ᱢᱮ᱾ ᱱᱚᱣᱟ ᱯᱟᱹᱣᱨᱟᱹ ᱢᱮᱱᱟᱜᱼᱟ, ᱦᱟᱯᱮ, ᱯᱟᱹᱣᱨᱟᱹ ᱧᱩ ᱧᱚᱜ ᱞᱮᱜᱮ᱾ ᱚᱱᱟ ᱫᱚ ᱫᱟᱜ ᱫᱚ ᱵᱟᱝ ᱠᱟᱱᱟ᱾ ᱵᱟᱯᱟ, ᱪᱤᱞᱤ ᱦᱚᱲ ᱯᱟᱹᱣᱨᱟᱹ ᱠᱚ ᱮᱢᱟᱭ ᱠᱟᱱᱟ᱾ ᱯᱟᱹᱣᱨᱟᱹᱭ ᱥᱟᱵᱟ ᱟᱠᱟᱫ ᱚᱱᱟ ᱨᱮᱫᱚ᱾ ᱟᱪᱪᱷᱟ, ᱡᱟᱦᱟᱸ ᱠᱟᱱ ᱜᱮ, ᱦᱮᱸ᱾ ᱤᱧ ᱨᱟᱹᱜᱤᱜ ᱠᱟᱹᱱᱟᱹᱧ, ᱫᱟᱞ ᱜᱚᱡ ᱩᱛᱟᱹᱨᱮᱭᱟ ᱵᱟᱠᱷᱟᱱ᱾ ᱟᱞᱚᱢ ᱫᱟᱞᱮᱭᱟ᱾ ᱦᱟᱯᱮ ᱞᱟᱝ ᱠᱩᱞᱤ ᱞᱮᱜᱮ᱾ ᱟᱪᱪᱷᱟ, ᱵᱚᱭᱦᱟ, ᱦᱮᱸ? ᱧᱩᱛᱩᱢ ᱛᱟᱢ ᱪᱮᱫ? ᱤᱧᱟᱹᱜ ᱧᱩᱛᱩᱢ? ᱦᱮᱸ? ᱜᱟᱱᱰᱟᱨ ᱴᱩᱰᱩ᱾ ᱚᱠᱟ ᱞᱮᱠᱟᱱ ᱧᱩᱛᱩᱢ ᱫᱚ ᱟᱢ ᱫᱚᱭᱟ, ᱚᱠᱟ ᱨᱤᱱᱤᱡ ᱜᱟᱱᱰᱟᱨ ᱭᱟ? ᱤᱧ, ᱤᱧ᱾ ᱦᱮᱸ? ᱦᱮᱸ? ᱤᱧ ᱫᱚ ᱚᱲᱟᱜ ᱨᱤᱱᱤᱡ ᱜᱟᱱᱰᱟᱨ᱾ ᱚᱲᱟᱜ ᱨᱤᱱᱤᱡ? ᱦᱮᱸ? ᱠᱷᱚᱛ ᱜᱟᱱᱰᱟᱨ? ᱵᱟᱝ ᱜᱮ᱾ ᱚᱲᱟᱜ ᱨᱤᱱᱤᱡ? ᱦᱮᱸ, ᱚᱲᱟᱜ ᱜᱟᱱᱰᱟᱨ᱾ ᱡᱟᱦᱟᱸ ᱠᱟᱱ ᱜᱮ᱾ ᱚᱲᱟᱜ ᱜᱟᱱᱰᱟᱨ᱾ ᱟᱹᱛᱩ ᱛᱟᱯᱮ ᱫᱚ? ᱟᱹᱲᱩ᱾ ᱟᱹᱛᱩ ᱭᱟ? ᱟᱹᱲᱩᱭ ᱱᱟ᱾ ᱟᱢ ᱟᱞᱟᱝ ᱦᱟᱸᱜ᱾ ᱟᱹᱛᱩ, ᱟᱹᱛᱩ᱾ ᱟᱹᱛᱩ, ᱟᱹᱛᱩ᱾ ᱵᱮᱸᱜᱟᱲ ᱞᱮ ᱩᱛᱩ ᱞᱮᱜᱼᱟ᱾ ᱩᱛᱩ, ᱵᱮᱸᱜᱟᱲ ᱠᱚ ᱩᱛᱩ ᱞᱮᱜᱼᱟ, ᱪᱮᱫ ᱮᱢ ᱢᱮᱛᱟᱭᱟ? ᱵᱮᱸᱜᱟᱲ ᱠᱚ ᱩᱛᱩ᱾ ᱮ ᱵᱟᱹᱵᱩ, ᱟᱹᱛᱩ ᱚᱠᱟ ᱨᱮ ᱛᱟᱯᱮ? ᱟᱹᱛᱩ, ᱟᱹᱛᱩ᱾ ᱟᱹᱛᱩ ᱫᱚ ᱵᱟᱦᱟᱜᱟᱲ, ᱵᱟᱦᱟᱜᱟᱲ᱾ ᱵᱟᱦᱟᱜᱟᱲ, ᱦᱮᱸ? ᱟᱪᱪᱷᱟ᱾ ᱦᱳᱭ᱾ ᱧᱮᱞ ᱛᱮᱢᱟ ᱟᱹᱰᱤ ᱵᱷᱟᱹᱜᱤ ᱜᱮ ᱵᱷᱩᱞ ᱦᱚᱲᱟᱜ ᱠᱟᱛᱷᱟ ᱢᱟ ᱵᱟᱹᱧ ᱯᱟᱹᱛᱭᱟᱹᱜ ᱠᱟᱱᱟ᱾ ᱦᱟᱯᱮ, ᱚᱱᱟ ᱵᱮᱜᱽ ᱞᱟᱝ ᱧᱮᱞ ᱞᱮᱜᱮ, ᱪᱮᱫ ᱠᱚ ᱦᱮᱱᱟᱜ ᱛᱟᱢᱟ? ᱱᱚᱜᱼᱚᱭ ᱱᱚᱣᱟ ᱨᱮ ᱯᱟᱞᱮ ᱦᱮᱱᱟᱜ ᱜᱮᱭᱟ ᱪᱮᱫ? ᱮ ᱵᱟᱯ ᱨᱮ, ᱪᱮᱫ ᱠᱟᱜᱮ? ᱮ ᱵᱟᱯ ᱨᱮ, ᱠᱟᱣᱩᱱᱥᱤᱞ, ᱤᱥ᱾ ᱮ ᱜᱚ, ᱦᱟᱸᱜ ᱢᱤᱫᱴᱤᱡ ᱪᱮᱫ? ᱦᱟᱱᱮ ᱢᱟᱞᱟ᱾ ᱳᱦᱳ, ᱤᱥ, ᱱᱩᱭ ᱫᱚ ᱠᱚᱞᱮᱡᱽ ᱠᱚᱲᱟ ᱠᱟᱱᱟᱭ᱾ ᱠᱚᱞᱮᱡᱽ ᱠᱚᱲᱟ? ᱠᱚᱞᱮᱡᱽ ᱠᱚᱲᱟ ᱠᱟᱱᱟᱭ ᱱᱟᱦᱟᱜ, ᱮᱰᱢᱤᱴ ᱠᱟᱨᱰ ᱠᱚ ᱛᱟᱭ᱾ ᱱᱩᱭ ᱫᱚ ᱛᱚᱵᱮ ᱱᱩᱭ ᱫᱚ ᱵᱩᱞ ᱠᱟᱛᱮ ᱫᱚ ᱱᱚᱝᱠᱟ ᱪᱮᱫ ᱠᱷᱟᱹᱛᱤᱨ ᱜᱩᱲᱫᱟᱹᱣ ᱠᱚᱜ ᱠᱟᱱᱟ? ᱯᱚᱨᱤᱠᱠᱷᱟ ᱮᱢᱚᱜ ᱠᱚᱭ ᱪᱟᱞᱟᱣ ᱞᱮᱱᱟᱭ ᱱᱩᱭ ᱫᱚ, ᱵᱩᱡᱷᱟᱹᱣ, ᱱᱚᱜᱼᱚᱭ᱾ ᱩᱱᱟᱹᱜ ᱵᱷᱟᱹᱜᱤ ᱠᱚᱲᱟ ᱜᱤᱫᱽᱨᱟᱹ, ᱚᱞ ᱯᱟᱲᱦᱟᱣ ᱠᱚᱲᱟ, ᱱᱚᱜᱼᱚᱭ ᱱᱚᱰᱮ ᱥᱮᱱᱴᱟᱨ ᱞᱮᱱ ᱛᱟᱭᱟ, ᱵᱩᱡᱷᱟᱹᱣ᱾ ᱵᱤᱮ, ᱵᱩᱞ ᱪᱟᱵᱟ ᱟᱠᱟᱱᱟᱭ᱾ ᱵᱤᱮ ᱯᱟᱥ ᱠᱚᱲᱟ᱾ ᱦᱮᱸ ᱥᱮ, ᱥᱟᱵ ᱢᱮ᱾ ᱮ ᱵᱟᱯ ᱨᱮ, ᱭᱟ, ᱵᱤᱮᱢ ᱯᱟᱥ ᱠᱟᱜᱼᱟ, ᱪᱮᱫ ᱠᱷᱟᱹᱛᱤᱨ ᱱᱚᱝᱠᱟ ᱫᱚᱢ ᱵᱩᱞᱩᱜ ᱠᱟᱱᱟ? ᱟᱹᱰᱤ ᱢᱟᱨᱟᱝ ᱠᱟᱨᱚᱱ ᱢᱮᱱᱟᱜᱼᱟ᱾ ᱟᱹᱰᱤ ᱢᱟᱨᱟᱝ ᱠᱟᱨᱚᱱ ᱢᱮᱱᱟᱜᱼᱟ ᱱᱚᱣᱟ ᱠᱟᱨᱚᱱ? ᱨᱮ᱾ ᱟᱹᱰᱤ ᱢᱟᱨᱟᱝ ᱠᱟᱨᱚᱱ ᱢᱮᱱᱟᱜᱼᱟ? ᱟᱹᱰᱤ ᱢᱟᱨᱟᱝ ᱠᱟᱨᱚᱱ ᱢᱮᱱᱟᱜᱼᱟ᱾ ᱪᱮᱫ ᱠᱟᱨᱚᱱ, ᱢᱟᱥᱮ ᱞᱟᱹᱭ ᱢᱮ? ᱵᱟᱰᱟᱭᱟᱢ ᱵᱚᱭᱦᱟ, ᱱᱚᱣᱟ ᱨᱮᱭᱟᱜ ᱠᱟᱨᱚᱱ ᱦᱩᱭᱩᱜ ᱠᱟᱱᱟ, ᱜᱤᱫᱽᱨᱟᱹ ᱨᱮᱧ ᱚᱞᱚᱜ ᱠᱟᱱ ᱛᱟᱦᱮᱸᱫ, ᱛᱟᱨᱯᱚᱨᱮ ᱜᱩᱰᱩ ᱪᱩᱴᱤᱭᱟᱹ ᱠᱚᱧ ᱞᱟ ᱠᱮᱫ ᱠᱚᱣᱟ, ᱪᱷᱟᱹᱰᱩᱭ ᱠᱩᱲᱤ ᱠᱚᱨᱮᱧ ᱫᱟᱹᱲ ᱠᱮᱜᱼᱟ᱾ ᱟᱪᱪᱷᱟ᱾ ᱚᱱᱟ ᱵᱩᱜᱤᱭᱮᱱᱟ᱾ ᱤᱱᱟᱹ ᱯᱚᱨᱮ ᱟᱨᱦᱚᱸᱧ ᱯᱟᱲᱦᱟᱣᱮᱱᱟ᱾ ᱦᱮᱸ, ᱛᱟᱨᱯᱚᱨᱮ? ᱯᱟᱲᱦᱟᱣᱮᱱ ᱯᱚᱨᱮ ᱫᱚ ᱚᱦᱚ᱾ ᱪᱟᱹᱠᱨᱤᱧ ᱯᱚᱠᱟ ᱠᱮᱜᱼᱟ᱾ ᱦᱮᱸ᱾ ᱟᱫᱚ ᱢᱤᱛᱟᱹᱧ ᱠᱟᱱᱟ ᱢᱤᱫᱴᱟᱝ ᱵᱩᱲᱦᱤ, "ᱵᱟᱹᱵᱩ, ᱟᱞᱚᱢ ᱚᱞᱚᱜᱼᱟ᱾ ᱪᱮᱫᱟᱜ? ᱡᱩᱫᱤᱢ ᱚᱞ ᱟᱠᱟᱱ ᱠᱷᱟᱱᱮᱢ ᱜᱩᱡᱩᱜᱼᱟ᱾ ᱮ ᱵᱟᱯ᱾ ᱟᱨ ᱡᱩᱫᱤᱢ ᱪᱟᱹᱠᱨᱤ ᱠᱮᱜᱼᱟ, ᱮᱱᱠᱷᱟᱱ ᱫᱚᱢ ᱜᱩᱡᱩᱜᱼᱟ᱾" ᱦᱮᱸ, ᱱᱚᱝᱠᱟ? ᱦᱚᱸᱜᱼᱚ, ᱮᱱᱠᱷᱟᱱ ᱫᱚ ᱪᱮᱫ ᱮᱢ ᱪᱤᱠᱟᱹᱭᱟ? ᱡᱟᱦᱟᱸ ᱞᱮᱠᱟ ᱨᱮᱜᱮ ᱵᱟᱧᱪᱟᱣ ᱢᱟ ᱦᱩᱭᱩᱜ ᱜᱮᱭᱟ᱾ ᱦᱮᱸ, ᱦᱮᱸ, ᱦᱮᱸ᱾ ᱟᱫᱚ ᱱᱚᱜᱼᱚ ᱱᱚᱣᱟ ᱦᱟᱺᱰᱤ ᱯᱟᱹᱣᱨᱟᱹ ᱧᱩ ᱟᱛᱮ ᱱᱚᱜᱼᱚ ᱱᱚᱝᱠᱟᱧ ᱫᱟᱬᱟ ᱵᱟᱲᱟᱭ ᱠᱟᱱᱟ᱾ ᱚᱦᱚ, ᱚᱱᱟ ᱜᱩᱡᱩᱜ ᱵᱚᱛᱚᱨ ᱛᱮ ᱟᱫᱚ ᱚᱞᱚᱜ ᱠᱚᱫᱚᱢ ᱵᱟᱹᱜᱤ ᱠᱮᱜᱼᱟ ᱵᱟ? ᱡᱚᱛᱚᱧ ᱵᱟᱹᱜᱤ ᱪᱟᱵᱟ ᱠᱮᱜᱼᱟ᱾ ᱪᱟᱹᱠᱨᱤ ᱯᱟᱸᱡᱟ ᱠᱚᱢ ᱵᱟᱹᱜᱤ ᱠᱮᱜᱼᱟ? ᱯᱩᱨᱟᱹᱧ ᱵᱟᱹᱜᱤ ᱠᱮᱜᱼᱟ᱾ ᱤᱥ᱾ ᱢᱮᱛᱟᱹᱧ ᱠᱟᱱᱟ ᱠᱚ, "ᱟᱞᱮ ᱫᱚᱞᱮ ᱰᱟᱹᱱ ᱜᱮᱭᱟ, ᱡᱩᱫᱤᱢ ᱪᱟᱹᱠᱨᱤ ᱟᱠᱟᱫ, ᱡᱚᱢ ᱢᱮᱭᱟᱞᱮ᱾" ᱦᱮᱸ᱾ ᱚᱱᱠᱟ ᱠᱚ ᱢᱮᱛᱟᱜ ᱢᱮᱭᱟ? ᱦᱳᱭ᱾ ᱥᱟᱹᱨᱤ ᱠᱟᱛᱷᱟ ᱜᱮ, ᱥᱟᱱᱟᱢ ᱠᱚ ᱟᱸᱡᱚᱢ ᱛᱟᱵᱚᱱ ᱯᱮ᱾ ᱱᱩᱭ ᱜᱟᱸᱰᱟᱨ ᱵᱟᱹᱵᱩ ᱡᱟᱦᱟᱸ ᱠᱟᱛᱷᱟᱭ ᱞᱟᱹᱭ ᱠᱮᱜᱼᱟ, ᱱᱚᱣᱟ ᱫᱚ ᱮᱠᱟᱞ ᱜᱮ ᱥᱟᱹᱨᱤ ᱠᱟᱛᱷᱟ ᱯᱩᱨᱟᱹ ᱠᱟᱱᱟ᱾ ᱥᱟᱹᱨᱤ ᱠᱟᱛᱷᱟ᱾ ᱡᱟᱦᱟᱸᱭ ᱡᱩᱫᱤ ᱚᱞ ᱯᱟᱲᱦᱟᱣ ᱛᱮ ᱥᱤᱠᱷᱱᱟᱹᱛ ᱧᱟᱢ ᱠᱟᱛᱮ ᱪᱮᱛᱟᱱ ᱥᱮᱱᱮ ᱨᱟᱠᱟᱵ ᱠᱟᱱᱟᱭ, ᱛᱚᱵᱮ ᱫᱚ ᱟᱵᱚ ᱩᱱᱤ ᱯᱟᱹᱪᱷᱞᱟᱹ ᱨᱮ ᱵᱟᱹᱭᱨᱤᱜ ᱠᱟᱱᱟ ᱵᱚᱱ᱾ ᱩᱱᱤ ᱥᱟᱞᱟᱜ, ᱩᱱᱤ ᱪᱤᱠᱟᱹᱛᱮ ᱞᱟᱛᱟᱨ ᱥᱮᱱ ᱵᱚᱱ ᱧᱩᱨᱮᱭᱟ, ᱚᱱᱟ ᱵᱟᱠᱷᱨᱟ ᱵᱚᱱ ᱨᱤᱠᱟᱹᱭᱮᱜᱼᱟ᱾ ᱥᱮ ᱵᱟᱝ? ᱠᱩᱨᱩᱢᱩᱴᱩᱭᱮᱜᱼᱟ ᱵᱚᱱ᱾ ᱚᱠᱚᱭ ᱡᱩᱫᱤ ᱱᱟᱥᱮᱱᱟᱜ ᱮ ᱪᱟᱹᱠᱨᱤ ᱠᱮᱜᱼᱟᱭ, ᱱᱟᱥᱮᱱᱟᱜ ᱟᱵᱚᱣᱟᱜ ᱥᱟᱶᱛᱟ ᱠᱷᱚᱱ ᱠᱟᱹᱴᱤᱡ ᱮ ᱪᱮᱛᱟᱱ ᱥᱮᱱᱮ ᱨᱟᱠᱟᱵ ᱮᱱᱟᱭ, ᱚᱞ ᱯᱟᱲᱦᱟᱣ ᱛᱮ ᱦᱩᱭᱮᱱ, ᱪᱟᱹᱠᱨᱤ ᱵᱟᱹᱠᱨᱤ ᱛᱮ ᱦᱩᱭᱮᱱ, ᱴᱟᱠᱟ ᱯᱩᱭᱥᱟᱹ ᱛᱮ ᱦᱩᱭᱮᱱ, ᱡᱟᱦᱟᱱᱟᱜ ᱜᱮ ᱡᱩᱫᱤ ᱧᱩᱛᱩᱢ ᱠᱚ ᱠᱟᱹᱴᱤᱡ ᱮ ᱟᱨᱡᱟᱣ ᱠᱮᱜᱼᱟᱭ, ᱛᱚᱵᱮ ᱫᱚ ᱵᱟᱹᱭᱨᱤ ᱯᱩᱨᱟᱹ ᱞᱟᱜᱟᱭᱮᱱᱟ ᱵᱚᱱ᱾ ᱴᱚᱞᱟ ᱯᱟᱲᱟ ᱨᱮ ᱟᱡᱟᱜ ᱠᱷᱟᱨᱟᱯ ᱠᱟᱛᱷᱟ ᱵᱚᱱ ᱞᱟᱹᱭ ᱵᱟᱲᱟ ᱠᱮᱜᱼᱟ ᱜᱚᱴᱟ, ᱡᱮᱢᱚᱱ ᱩᱱᱤ ᱪᱤᱠᱟᱹᱛᱮ ᱟᱨᱦᱚᱸᱭ ᱧᱩᱨ ᱨᱩᱣᱟᱹᱲᱚᱜ ᱢᱟᱭ᱾ ᱚᱱᱟ ᱠᱷᱟᱹᱛᱤᱨ ᱱᱚᱝᱠᱟ ᱡᱩᱫᱤ ᱦᱩᱰᱤᱧ ᱦᱩᱰᱤᱧ ᱩᱭᱦᱟᱹᱨ ᱡᱟᱦᱟᱸ ᱛᱤᱱᱟᱹᱜ ᱵᱷᱳᱨ ᱱᱚᱣᱟ ᱫᱷᱟᱹᱨᱛᱤ ᱯᱩᱨᱤ ᱨᱮ ᱟᱵᱚᱣᱟᱜ ᱛᱟᱦᱮᱸ ᱠᱚᱜᱼᱟ, ᱩᱱ ᱵᱷᱳᱨ ᱫᱚ ᱟᱵᱚ ᱥᱟᱶᱛᱟ ᱨᱮᱱ ᱦᱚᱲ ᱫᱚ ᱱᱤᱝᱠᱟᱹ ᱜᱮᱠᱚ ᱛᱟᱦᱮᱱᱟ, ᱛᱤᱥ ᱨᱮᱦᱚᱸ ᱪᱮᱛᱟᱱ ᱥᱮᱱ ᱫᱚ ᱵᱟᱝ ᱠᱚ ᱨᱟᱠᱟᱵ ᱫᱟᱲᱮᱭᱟᱜᱼᱟ᱾